ᱥᱟᱱᱟᱢ ᱠᱚᱜᱮ ᱡᱚᱦᱟᱨ᱾ ᱱᱚᱣᱟ ᱥᱟᱶᱛᱟ ᱥᱮ ᱵᱞᱚᱜ ᱵᱷᱤᱰᱤᱭᱳ ᱨᱮ ᱛᱮᱦᱮᱧ ᱫᱚ ᱥᱮᱴᱮᱨ ᱦᱩᱭ ᱠᱟᱱᱟ ᱜᱷᱟᱜᱽᱨᱟ ᱯᱷᱩᱴᱵᱚᱞ ᱫᱷᱤᱞᱚᱴ ᱢᱟᱴᱷ ᱨᱮ᱾ ᱟᱨ ᱱᱚᱰᱮ ᱥᱟᱺᱰᱤ ᱢᱤᱫᱴᱮᱱ ᱤᱧ ᱟᱹᱜᱩ ᱟᱠᱟᱫᱮᱭᱟ, ᱥᱟᱺᱰᱤ ᱱᱤᱛᱚᱜ ᱫᱚ ᱦᱟᱸᱜ ᱛᱩᱯᱩᱫ ᱦᱩᱭᱩᱜᱼᱟ᱾ ᱟᱨ ᱱᱚᱰᱮ ᱧᱮᱞ ᱫᱟᱲᱮ ᱠᱚ ᱠᱟᱱ ᱜᱮᱭᱟ ᱯᱮ, ᱥᱟᱺᱰᱤ ᱟᱹᱰᱤ ᱜᱟᱱ ᱠᱚ ᱟᱹᱜᱩ ᱟᱠᱟᱫ ᱠᱚᱣᱟ᱾ ᱟᱨ ᱵᱚᱞ ᱠᱷᱮᱞᱳᱰ ᱦᱚᱸ ᱤᱧ ᱫᱮᱠᱷᱟᱣ ᱟᱯᱮ ᱛᱟᱵᱚᱱᱟ, ᱵᱚᱞ ᱠᱷᱮᱞᱳᱰ ᱠᱚ᱾ ᱟᱨ ᱱᱚᱰᱮ ᱡᱟᱛᱨᱟ ᱠᱚᱦᱚᱸ ᱦᱩᱭᱩᱜ ᱠᱟᱱᱟ᱾ ᱞᱟᱭᱤᱱ ᱨᱮ ᱛᱟᱦᱮᱱ ᱛᱟᱵᱚᱱ ᱯᱮ, ᱡᱚᱛᱚ ᱠᱚᱜᱮ ᱦᱟᱸᱜ ᱵᱚᱱ ᱧᱮᱞᱟ᱾ ᱱᱚᱣᱟ ᱫᱚ ᱥᱮᱠᱮᱱᱰ ᱠᱳᱣᱟᱴᱚᱨ ᱯᱷᱟᱭᱱᱮᱞ ᱠᱷᱮᱞᱳᱰ ᱪᱟᱵᱟ ᱟᱠᱟᱱᱟ, ᱯᱞᱟᱱᱴᱤ ᱦᱟᱸᱜ ᱦᱩᱭᱩᱜ ᱞᱟᱹᱜᱤᱫ᱾ ᱤᱱᱟᱹ ᱚᱠᱛᱚ ᱨᱮ ᱱᱩᱠᱩ ᱜᱮᱥᱴ ᱠᱚ ᱥᱮᱴᱮᱨ ᱮᱱᱟ᱾ ᱜᱮᱥᱴ ᱠᱚ ᱵᱷᱤᱛᱤᱨ ᱨᱮ ᱦᱮᱱᱟᱜ ᱠᱚᱣᱟ ᱩᱱᱤ ᱯᱩᱸᱰ ᱫᱚᱛᱚ ᱚᱠᱚᱭ ᱦᱚᱨᱚᱜ ᱠᱟᱜ, ᱱᱩᱭ ᱫᱚ ᱦᱩᱭᱩᱜ ᱠᱟᱱᱟ ᱢᱩᱨᱰᱟ ᱱᱤᱨᱵᱟᱪᱚᱱ ᱢᱚᱱᱰᱚᱞ ᱨᱤᱱᱤᱡ MLA Rajkishore ᱫᱟᱥ᱾ ᱚᱱᱟ ᱥᱟᱶᱛᱮ ᱩᱱᱤ ᱥᱟᱥᱟᱝ ᱥᱟᱥᱟᱝ ᱤᱡ ᱴᱩᱯᱨᱤ ᱠᱟᱱᱟᱭ, ᱩᱱᱤ ᱫᱚ ᱦᱩᱭᱩᱜ ᱠᱟᱱᱟ ᱢᱟᱱᱚᱵ ᱢᱟᱦᱟᱱᱛᱤ, ᱱᱚᱣᱟ ᱚᱢᱚᱨᱫᱟ ᱯᱚᱧᱪᱟᱭᱮᱛ ᱨᱤᱱᱤᱡ ᱢᱤᱫᱴᱟᱝ BJD leader ᱠᱟᱱᱟᱭ᱾ ᱚᱱᱟ ᱥᱟᱶᱛᱮ ᱥᱚᱨᱯᱚᱧᱪ ᱠᱚ, PS ᱠᱚ, ᱡᱟᱦᱟᱸᱭ ᱠᱚ ᱥᱮᱴᱮᱨ ᱠᱟᱱᱟ ᱱᱚᱰᱮ ᱦᱟᱸᱜ᱾ ᱟᱨ ᱟᱹᱛᱩ ᱦᱚᱲ ᱠᱚ, ᱩᱱᱠᱩ ᱠᱩᱲᱤ ᱜᱤᱫᱽᱨᱟᱹ ᱠᱚᱠᱚ ᱜᱚᱰᱮᱜᱼᱟ᱾ ᱱᱩᱭ ᱫᱚ ᱤᱧᱤᱡ ᱥᱟᱺᱰᱤ, ᱛᱚᱞᱮ ᱠᱟᱱᱟᱞᱮ, ᱠᱟᱹᱛ ᱞᱮ ᱛᱚᱞᱟᱭ ᱠᱟᱱᱟ᱾ ᱱᱤᱛ ᱡᱚᱲ ᱠᱟᱱᱟᱭ ᱛᱩᱯᱩᱫ ᱞᱟᱹᱜᱤᱫ ᱞᱮ᱾ ᱟᱨ ᱟᱹᱞᱤᱧ ᱟᱫᱚ ᱱᱚᱜᱼᱚ ᱱᱚᱝᱠᱟ ᱠᱟᱛᱷᱟ ᱦᱩᱭᱩᱜ ᱠᱟᱱᱟ᱾ ᱟᱹᱞᱤᱧ ᱱᱩᱜᱼᱩ ᱱᱩᱭ ᱥᱟᱺᱰᱤ ᱚᱠᱚᱭ ᱞᱤᱧ ᱛᱚᱞᱮᱫᱮ ᱤᱧᱤᱡ ᱥᱟᱺᱰᱤ, ᱩᱱᱤ ᱪᱮᱫ ᱮᱢ ᱢᱮᱛᱟᱭᱟ? ᱟᱨ ᱮᱴᱟᱜ ᱦᱚᱲ ᱠᱚ ᱤᱭᱟᱹ ᱠᱮᱫᱟ᱾ ᱟᱞᱮ ᱞᱮ ᱛᱟᱲᱟᱢ ᱟᱠᱟᱜᱼᱟ, ᱱᱚᱣᱟ ᱯᱩᱨᱟᱹ ᱦᱚᱲ ᱠᱚ ᱵᱷᱤᱲᱟᱹᱣ ᱟᱠᱟᱜᱼᱟ, ᱟᱹᱰᱤᱜᱟᱱ ᱦᱚᱲ ᱠᱚ ᱥᱮᱴᱮᱨ ᱨᱮ ᱢᱮᱱᱟᱜ ᱠᱚᱣᱟ᱾ ᱫᱚᱠᱟᱱ ᱦᱚᱸ ᱟᱹᱰᱤᱜᱟᱱ ᱠᱚ ᱟᱹᱜᱩ ᱟᱠᱟᱜᱼᱟ᱾ ᱱᱚᱜᱼᱚᱭ ᱱᱚᱰᱮ ᱯᱮ ᱧᱮᱞ ᱫᱟᱲᱮ ᱠᱚ ᱠᱟᱱᱟ, ᱦᱚᱲ ᱟᱹᱰᱤᱜᱟᱱ ᱠᱚ ᱥᱮᱴᱮᱨ ᱟᱠᱟᱱᱟ ᱱᱚᱣᱟ ᱫᱷᱤᱞᱚᱴ ᱨᱮ᱾ ᱟᱞᱮ ᱛᱟᱲᱟᱢ ᱟᱠᱟᱫ ᱞᱮ ᱱᱚᱝᱠᱟ᱾ ᱱᱚᱣᱟ ᱵᱷᱤᱰᱤᱭᱳ ᱨᱮ ᱟᱹᱰᱤ ᱡᱳᱨ, ᱟᱹᱰᱤ ᱡᱳᱨ ᱵᱷᱤᱲᱚᱜ ᱠᱟᱱᱟ, ᱟᱹᱰᱤ ᱡᱳᱨ ᱵᱷᱤᱲᱚᱜ ᱠᱟᱱᱟ᱾ ᱟᱯᱮ ᱚᱱᱠᱟ ᱵᱟᱨᱦᱮ ᱥᱮᱱ ᱞᱮ ᱥᱮᱱ ᱧᱚᱜᱚᱜ ᱠᱟᱱᱟ᱾ ᱟᱨ ᱵᱚᱞ ᱠᱷᱮᱞᱳᱰ ᱫᱚ ᱪᱟᱵᱟᱭᱮᱱᱟ ᱯᱟᱞᱮᱫ, ᱟᱞᱮ ᱵᱚᱞ ᱠᱷᱮᱞᱳᱰ ᱦᱚᱸ ᱵᱟᱞᱮ ᱧᱮᱞ ᱫᱟᱲᱮᱭᱟᱜᱼᱟ ᱵᱮᱥ ᱴᱷᱤᱠ ᱦᱚᱸ᱾ ᱱᱤᱛᱚᱜ ᱫᱚ ᱦᱚᱲ ᱠᱚᱜᱮ ᱧᱮᱞ ᱵᱟᱲᱟ ᱠᱚ ᱛᱟᱵᱚᱱ ᱯᱮ, ᱱᱚᱣᱟ ᱫᱷᱟᱨ ᱫᱷᱟᱨ ᱛᱮᱞᱮ ᱫᱟᱬᱟ ᱟᱠᱟᱜᱼᱟ᱾ ᱜᱷᱟᱜᱽᱨᱟ ᱫᱩᱨᱟᱹᱴ ᱱᱚᱣᱟ ᱢᱮᱞᱟ ᱪᱟᱹᱞᱩ ᱟᱠᱟᱱᱟ, ᱟᱹᱰᱤ ᱱᱟᱯᱟᱭ ᱦᱩᱭᱩᱜ ᱠᱟᱱᱟ᱾ ᱦᱟᱱᱛᱮ ᱨᱮ ᱛᱟᱢᱥᱟ ᱠᱚ ᱦᱩᱭᱩᱜ ᱠᱟᱱᱟ, ᱚᱠᱚᱭ ᱵᱟᱠᱚ ᱮᱱᱮᱡ ᱠᱟᱱᱟ, ᱨᱩ ᱠᱚ ᱨᱩᱭᱮᱫᱼᱟ ᱱᱟᱦᱟᱜ᱾ ᱱᱚᱜᱼᱚᱭ ᱱᱟᱦᱟᱜ ᱪᱮᱫ ᱞᱮᱠᱟ ᱢᱮᱞᱟ ᱠᱚ ᱦᱩᱭᱩᱜ ᱠᱟᱱᱟ, ᱮᱱᱮᱡ ᱫᱚ ᱵᱟᱠᱚ ᱮᱱᱮᱡᱮᱜᱼᱟ᱾ ᱟᱨ ᱱᱚᱛᱮ ᱨᱮ ᱡᱟᱛᱨᱟ ᱦᱚᱸ ᱱᱟᱦᱟᱜ ᱦᱩᱭᱩᱜᱼᱟ ᱱᱚᱛᱮ᱾ ᱡᱟᱛᱨᱟ ᱫᱚ, ᱱᱚᱛᱮ ᱨᱮ ᱱᱚᱣᱟ ᱡᱟᱛᱨᱟ ᱠᱚ ᱦᱩᱭᱩᱜ ᱠᱟᱱᱟ᱾ ᱫᱚ ᱦᱟᱱᱟ ᱦᱟᱱᱛᱮ ᱨᱮ ᱥᱴᱮᱡ ᱦᱮᱱᱟᱜᱼᱟ, ᱧᱮᱞᱟᱢᱚᱜ ᱠᱟᱱᱟ᱾ ᱟᱨ ᱛᱮᱦᱮᱧ ᱦᱤᱡᱩᱜ ᱠᱟᱱᱟ ᱦᱟᱸᱜ ᱟᱞᱵᱚᱢ ᱥᱴᱟᱨ, ᱯᱷᱤᱞᱢ ᱥᱴᱟᱨ ᱯᱨᱮᱢ ᱠᱩᱢᱟᱨ ᱦᱤᱡᱩᱜ ᱠᱟᱱᱟ ᱦᱟᱸᱜ᱾ ᱡᱚᱛᱚ ᱵᱚᱱ ᱧᱮᱞ ᱥᱟᱸᱜᱮᱭᱟ ᱵᱚ᱾ ᱢᱟ ᱛᱚᱵᱮ ᱡᱟᱛᱨᱟ ᱧᱮᱞ ᱛᱟᱵᱚᱱ ᱯᱮ, ᱟᱨ ᱟᱹᱰᱤ ᱵᱷᱟᱹᱜᱤ ᱠᱚ ᱫᱮᱠᱷᱟᱣᱟ ᱯᱟᱞᱮᱱ ᱦᱟᱸᱜ᱾ ᱟᱞᱮ ᱞᱮ ᱟᱹᱭᱠᱟᱹᱣᱮᱜᱼᱟ᱾ ᱦᱳᱭ᱾ ᱱᱚᱣᱟ ᱫᱚ ᱦᱩᱭᱩᱜ ᱠᱟᱱᱟ ᱠᱚᱢᱤᱴᱤ ᱚᱯᱷᱤᱥ ᱛᱟᱠᱚ, ᱱᱩᱠᱩ ᱠᱚᱲᱟ ᱠᱚ ᱟᱹᱰᱤ ᱡᱳᱨᱥᱳᱨ ᱨᱩ ᱠᱚ ᱪᱷᱩᱴᱟᱹᱣ ᱠᱟᱱᱟ, ᱱᱩᱠᱩ ᱵᱚᱱ ᱧᱮᱞ ᱫᱟᱲᱮ ᱠᱚ ᱠᱟᱱᱟ᱾ ᱟᱫᱚ ᱮᱱᱮᱡ ᱠᱚᱫᱚ ᱵᱟᱹᱱᱩᱜ ᱠᱚᱣᱟ, ᱨᱩ ᱫᱚ ᱟᱹᱰᱤ ᱡᱳᱨ ᱠᱚ ᱨᱩᱭᱟ, ᱮᱠᱮᱱ ᱮᱱᱮᱡ ᱠᱚᱫᱚ ᱵᱟᱹᱱᱩᱜ ᱠᱚᱣᱟ᱾ ᱱᱚᱣᱟ ᱫᱚ ᱦᱩᱭᱩᱜ ᱠᱟᱱᱟ ᱠᱚᱢᱤᱴᱤ ᱚᱯᱷᱤᱥ, ᱠᱚᱢᱤᱴᱤ ᱚᱯᱷᱤᱥ ᱨᱮ ᱠᱚᱲᱟ ᱦᱚᱸ ᱵᱟᱹᱱᱩᱜ ᱠᱚᱣᱟ, ᱵᱟᱠᱚ ᱫᱩᱲᱩᱵ ᱠᱟᱱᱟ, ᱛᱤᱱᱟᱹᱜ ᱪᱚ ᱢᱤᱫᱴᱟᱝ ᱵᱟᱨᱭᱟ ᱠᱚᱲᱟ ᱠᱚ ᱫᱩᱲᱩᱵ ᱠᱟᱱᱟ᱾ ᱟᱨ ᱟᱯᱮ ᱱᱩᱠᱩ ᱨᱩ ᱠᱚ ᱠᱟᱹᱴᱤᱡ ᱵᱚᱱ ᱧᱮᱞ ᱧᱚᱜ ᱞᱮᱠᱚ ᱜᱮ, ᱟᱯᱮ ᱪᱮᱫ ᱞᱮᱠᱟ ᱠᱚ ᱨᱩᱭᱮᱫᱼᱟ ᱱᱩᱠᱩ ᱢᱟ᱾ ᱟᱹᱰᱤ ᱠᱚᱲᱟ ᱠᱚ ᱡᱚᱢᱟᱣ ᱠᱟᱜᱼᱟ ᱯᱩᱨᱟᱹ, ᱱᱚᱣᱟ ᱜᱷᱟᱜᱽᱨᱟ ᱥᱯᱳᱨᱴ ᱱᱚᱝᱠᱟ ᱡᱚᱢᱟᱣ ᱠᱟᱱᱟ ᱯᱩᱨᱟᱹ, ᱴᱟᱢᱟᱠ ᱛᱩᱢᱫᱟᱜ ᱛᱮ ᱟᱹᱰᱤ ᱡᱳᱨ ᱥᱟᱰᱮ ᱠᱟᱱᱟ᱾ ᱟᱫᱚ ᱱᱩᱭ ᱯᱮ ᱧᱮᱞ ᱫᱟᱲᱮᱭᱟᱭ ᱠᱟᱱᱟ, ᱱᱚᱣᱟ ᱜᱷᱟᱜᱽᱨᱟ ᱟᱹᱛᱩ ᱨᱤᱱᱤᱡ ᱜᱮ ᱥᱟᱢ ᱥᱩᱱᱫᱚᱨ ᱦᱟᱸᱥᱫᱟ, ᱚᱠᱚᱭ ᱛᱟᱦᱮᱸ ᱞᱮᱱ ᱛᱟᱦᱮᱸᱫ ᱯᱤ ᱮᱢ ᱦᱳᱥᱴᱮᱞ ᱨᱤᱱᱤᱡ ᱜᱤᱫᱽᱨᱟᱹ᱾ ᱱᱩᱭ ᱫᱚ ᱟᱹᱰᱤ ᱡᱳᱨ ᱵᱚᱞᱮ ᱠᱷᱮᱞ ᱛᱟᱦᱮᱸᱫ, ᱛᱟᱨᱯᱚᱨᱮ ᱟᱞᱮ ᱡᱩᱱᱤᱭᱚᱨ ᱵᱮᱪ ᱮ ᱛᱟᱦᱮᱸ ᱞᱮᱱ ᱛᱟᱦᱮᱸᱫ, ᱟᱨ ᱱᱩᱭ ᱜᱮ ᱵᱚᱸᱜᱟ ᱛᱟᱞᱟᱭᱮᱱᱟ᱾ ᱩᱱ ᱡᱚᱦᱚᱜ ᱟᱞᱮ ᱯᱤ ᱮᱢ ᱦᱳᱥᱴᱮᱞ ᱠᱷᱚᱱ ᱟᱹᱰᱤ ᱜᱟᱱ ᱛᱟᱭᱱᱚᱢ ᱛᱮ ᱦᱮᱡ ᱠᱟᱛᱮᱫ ᱟᱹᱰᱤ ᱫᱩᱠ ᱞᱮ ᱟᱴᱠᱟᱨ ᱠᱮᱜᱼᱟ᱾ ᱟᱨ ᱩᱱᱤ ᱥᱢᱨᱩᱛᱤ ᱠᱟᱛᱮ ᱜᱮ ᱱᱚᱰᱮ ᱫᱚ ᱱᱚᱜᱼᱚᱭ ᱵᱚᱞ ᱠᱷᱮᱞ ᱦᱚᱸ ᱟᱡ ᱜᱮ ᱩᱱ ᱫᱤᱱᱮ ᱠᱚᱨᱟᱣ ᱵᱟᱲᱟᱭ ᱛᱟᱦᱮᱸᱫ᱾ ᱟᱡ ᱛᱟᱦᱮᱱ ᱡᱚᱦᱚᱜ ᱜᱮ ᱱᱚᱣᱟ ᱫᱚ 3 ᱞᱚᱠᱷᱚ ᱴᱟᱠᱟ ᱱᱚᱰᱮ ᱠᱚ ᱫᱚᱦᱚ ᱞᱮᱫᱼᱟ᱾ ᱟᱫᱚ ᱱᱤᱛᱚᱜ ᱟᱡ ᱮ ᱵᱚᱸᱜᱟᱭᱮᱱ ᱯᱚᱨᱮ, ᱟᱫᱚ ᱱᱚᱰᱮ ᱱᱤᱛᱚᱜ ᱫᱚᱠᱚ 50,000 ᱛᱮ ᱫᱚ ᱵᱚᱞ ᱠᱷᱮᱞ ᱱᱚᱰᱮ ᱦᱩᱭᱱᱟ᱾ ᱱᱚᱰᱮ ᱧᱮᱞ ᱫᱟᱲᱮᱭᱟᱜ ᱠᱟᱱᱟ᱾ ᱟᱫᱚ ᱱᱤᱛᱚᱜ ᱫᱚ ᱵᱮᱲᱟ ᱠᱚᱭ ᱦᱟᱹᱥᱩᱨ ᱠᱟᱱᱟ᱾ ᱟᱨ ᱵᱟᱹᱭ ᱵᱟᱹᱭ ᱛᱮ ᱟᱹᱭᱩᱵ ᱠᱟᱱᱟ, ᱦᱚᱲ ᱦᱚᱸ ᱦᱤᱡᱩᱜ ᱠᱟᱱᱟ ᱠᱚ ᱡᱟᱛᱨᱟ ᱧᱮᱞ ᱞᱟᱹᱜᱤᱫ, ᱟᱨ ᱟᱫᱷᱟᱱ ᱦᱚᱲ ᱫᱚᱠᱚ ᱨᱩᱣᱟᱹᱲ ᱠᱟᱱᱟ᱾ ᱛᱚ ᱟᱞᱮ ᱫᱚ ᱱᱚᱰᱮ ᱜᱮ ᱢᱮᱱᱟᱜ ᱞᱮᱭᱟ, ᱥᱟᱺᱰᱤ ᱞᱮ ᱟᱹᱜᱩ ᱞᱮᱫᱮᱭᱟ, ᱟᱨ ᱥᱟᱺᱰᱤ ᱞᱮ ᱟᱹᱜᱩ ᱞᱮᱫ ᱠᱚᱣᱟ᱾ ᱱᱚᱣᱟ ᱥᱟᱺᱰᱤ ᱢᱟ ᱟᱞᱮ ᱚᱠᱚᱭ ᱞᱮ ᱡᱚᱲ ᱞᱮᱫᱮᱭᱟ, ᱩᱱᱤ ᱢᱟ ᱮᱴᱟᱜ ᱦᱚᱲ, ᱩᱱᱠᱩ ᱮᱴᱟᱜ ᱟᱞᱮᱭᱤᱡ ᱡᱚᱲ ᱢᱟ ᱮᱴᱟᱜᱤᱡ ᱥᱟᱞᱟᱜ ᱠᱚ ᱛᱩᱯᱩᱫ ᱠᱮᱫᱮᱭᱟ᱾ ᱟᱞᱮ ᱢᱟ ᱠᱷᱟᱹᱞᱤ ᱜᱮ ᱜᱟᱹᱛ ᱤᱫᱤ ᱠᱟᱛᱮ ᱞᱮ ᱥᱮᱱ ᱞᱮᱱ ᱛᱟᱦᱮᱸᱫ᱾ ᱟᱫᱚ ᱢᱟᱱᱮ ᱠᱟᱹᱛ ᱛᱚᱞ ᱠᱟᱛᱮ ᱞᱮ ᱥᱮᱱ ᱤᱫᱤ ᱞᱮᱫᱮᱭᱟ, ᱟᱨ ᱩᱱᱤ ᱥᱟᱺᱰᱤ ᱢᱟ ᱮᱴᱟᱜ ᱦᱚᱲ ᱥᱟᱞᱟᱜ ᱠᱚ ᱛᱩᱯᱩᱫ ᱠᱮᱫᱮ ᱛᱮ ᱩᱱᱠᱩ ᱢᱟᱠᱚ ᱦᱟᱨᱟᱣᱮᱱᱟ᱾ ᱟᱫᱚ ᱵᱟᱞᱮ ᱛᱩᱯᱩᱫ ᱫᱟᱲᱮᱭᱟᱫᱮᱭᱟ, ᱟᱹᱜᱩ ᱨᱩᱣᱟᱹᱲ ᱠᱮᱫᱮ ᱛᱟᱞᱮᱭᱟᱞᱮ ᱛᱟᱞᱟ ᱵᱷᱤᱛᱤᱨ ᱠᱷᱚᱱ᱾ ᱟᱨ ᱱᱚᱰᱮ ᱱᱚᱜᱼᱚᱭ ᱦᱚᱲ ᱫᱚ ᱦᱤᱡᱩᱜ ᱥᱮᱱᱚᱜ ᱠᱟᱱᱟ ᱠᱚ ᱫᱚᱢᱮ᱾ ᱱᱚᱝᱠᱟ ᱡᱟᱦᱳ ᱟᱹᱰᱤ ᱡᱳᱨ ᱥᱯᱳᱨᱴ ᱨᱮ ᱯᱩᱨᱟᱹ ᱵᱷᱤᱲᱟᱹᱣ ᱠᱟᱱᱟ ᱟᱨ ᱱᱚᱝᱠᱟ ᱞᱮ ᱛᱟᱲᱟᱢ ᱠᱟᱱᱟ᱾ ᱦᱮᱸ ᱵᱤᱫᱩ᱾ ᱟᱨ ᱟᱹᱭᱩᱵ ᱫᱷᱟᱨᱟᱜ ᱠᱟᱱᱟ᱾ ᱟᱨ ᱱᱚᱜᱼᱚ ᱱᱚᱝᱠᱟ ᱢᱮᱞᱟ ᱢᱤᱫᱴᱟᱝ ᱵᱩᱲᱦᱤ ᱨᱟᱹᱜᱤ ᱜᱚᱫ ᱮᱱᱟ, ᱟᱨ ᱪᱮᱫ ᱪᱤᱠᱟᱹᱭᱟ, ᱱᱚᱝᱠᱟ ᱦᱩᱭ ᱜᱚᱫᱚᱜ ᱜᱮᱭᱟ᱾ ᱟᱫᱚ ᱱᱚᱰᱮ ᱵᱷᱤᱰᱤᱭᱳ ᱨᱮᱦᱚᱸ ᱨᱟᱹᱜᱤᱜ ᱠᱟᱱᱟ, ᱟᱡ ᱮ ᱛᱟᱹᱠᱩᱡᱚᱜ ᱠᱟᱱ ᱞᱮᱠᱟ ᱵᱩᱡᱷᱟᱹᱣᱮᱫᱼᱟ, ᱠᱤᱱᱛᱩ ᱢᱟᱨᱟᱝ ᱦᱚᱲ ᱠᱟᱱᱟ ᱩᱱᱤ ᱫᱚ᱾ ᱟᱨ ᱪᱮᱫ ᱪᱤᱠᱟᱹᱭᱟ, ᱱᱚᱝᱠᱟ ᱦᱩᱭ ᱜᱚᱫᱚᱜ ᱜᱮᱭᱟ᱾ ᱴᱷᱤᱠ ᱜᱮᱭᱟ, ᱱᱚᱣᱟ ᱵᱷᱤᱲᱚ ᱵᱷᱤᱛᱤᱨ ᱨᱮ ᱱᱚᱝᱠᱟ ᱛᱟᱹᱠᱤᱡ ᱛᱟᱯᱟᱠᱤᱡ ᱦᱩᱭ ᱜᱚᱫᱚᱜ ᱜᱮᱭᱟ, ᱮᱱᱛᱮ ᱨᱮᱦᱚᱸ ᱟᱫᱚ ᱪᱮᱫ ᱮᱢ ᱞᱟᱹᱭᱟ, ᱯᱟᱞᱮᱫ ᱵᱷᱟᱹᱵᱤᱜ ᱠᱟᱱᱟ ᱡᱟᱛᱨᱟ ᱨᱮ ᱟᱹᱰᱤ ᱡᱳᱨ ᱜᱮᱠᱚ ᱦᱚᱲᱚᱜᱼᱟ, ᱟᱨ ᱟᱞᱮ ᱫᱚ ᱨᱩᱣᱟᱹᱲᱟᱞᱮ᱾ ᱠᱤᱱᱛᱩ ᱱᱟᱜ ᱵᱟᱠᱚ ᱦᱚᱲᱚᱜᱼᱟ ᱯᱟᱞᱮ᱾ ᱚᱠᱚᱭ ᱢᱮᱛᱟ ᱥᱟᱱᱟ ᱯᱮ ᱦᱤᱡᱩᱜ ᱯᱮ ᱫᱮᱞᱟ᱾ ᱨᱟᱹᱥᱠᱟᱹ ᱜᱮ ᱵᱩᱡᱷᱟᱹᱜ ᱠᱟᱱᱟ᱾ ᱵᱤᱢᱚᱞ ᱫᱟ, ᱞᱟᱹᱭ ᱧᱚᱜ ᱱᱚᱰᱮ ᱪᱮᱫ ᱞᱮᱠᱟ ᱵᱤᱱ ᱵᱩᱡᱷᱟᱹᱣ ᱠᱟᱱᱟ ᱱᱚᱰᱮ ᱦᱮᱡ ᱠᱟᱛᱮ? ᱵᱤᱢᱚᱞ ᱫᱟ, ᱱᱩᱭ ᱟᱵᱚ ᱥᱴᱟᱨ ᱥᱩᱯᱟᱨᱥᱴᱟᱨ ᱪᱮᱠᱟ ᱞᱟᱹᱭ ᱧᱚᱜᱟ ᱠᱚ, ᱵᱟᱨ ᱠᱚ ᱠᱤᱱ ᱞᱟᱹᱭ ᱧᱚᱜᱟ, ᱪᱮᱠᱟ ᱠᱚ ᱵᱩᱡᱷᱟᱹᱣ ᱠᱟᱱᱟ ᱱᱚᱰᱮ ᱦᱮᱡ ᱠᱟᱛᱮ, ᱜᱷᱟᱜᱽᱨᱟ ᱢᱮᱞᱟ ᱦᱮᱡ ᱠᱟᱛᱮ? ᱵᱮᱥ ᱜᱮ, ᱵᱮᱥ ᱜᱮ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱡᱚᱛᱚ ᱜᱮ ᱥᱮᱴᱮᱨᱚᱜ ᱛᱟᱵᱚᱱ ᱯᱮ, ᱡᱟᱛᱨᱟ ᱠᱚ ᱧᱮᱞ ᱛᱟᱵᱚᱱ ᱯᱮ, ᱨᱟᱹᱥᱠᱟᱹ ᱨᱮ ᱧᱮᱞ ᱡᱟᱛᱨᱟ ᱨᱮ ᱦᱚᱲ ᱟᱞᱟᱜᱽ ᱵᱩᱡᱷᱟᱹᱜᱼᱟ ᱵᱤᱱ ᱛᱚ, ᱵᱤᱢᱚᱞ ᱫᱟ? ᱟᱵᱚ ᱱᱩᱭ, ᱱᱩᱭ ᱟᱵᱚᱱᱟᱜ ᱱᱩᱭ ᱱᱟᱜ᱾ ᱟᱫᱚ ᱱᱚᱝᱠᱟ ᱜᱮ ᱵᱟᱲᱟᱭ ᱜᱮᱭᱟ ᱯᱮ᱾ ᱟᱵᱚ ᱱᱩᱭ ᱧᱮᱞᱮ ᱯᱮ, ᱱᱩᱭ ᱰᱮᱞᱴᱟ ᱯᱞᱟᱥ ᱜᱤᱫᱽᱨᱟᱹ, ᱵᱟᱞᱮᱥᱚᱨ ᱰᱤᱥᱴᱨᱤᱠᱴ ᱠᱷᱚᱱ ᱟᱹᱰᱤ ᱵᱷᱟᱹᱜᱤ ᱯᱞᱮᱭᱟᱨ ᱠᱟᱱᱟᱭ, ᱥᱴᱟᱨ ᱢᱮᱱᱛᱮ ᱠᱚ ᱢᱟᱱᱟᱣ ᱵᱟᱛᱟᱣᱮᱭᱟ ᱱᱩᱭ ᱵᱟᱨᱤᱯᱚᱫᱟ ᱨᱤᱱᱤᱡ ᱥᱟᱶ᱾ ᱫᱟᱹᱲ ᱠᱮᱫ ᱞᱟᱡᱟᱣᱮᱱᱟ, ᱴᱷᱤᱠ ᱜᱮᱭᱟ᱾ ᱟᱨ ᱢᱤᱫ ᱫᱤᱱ ᱞᱮ ᱠᱟᱛᱷᱟ ᱦᱚᱪᱚ ᱯᱮᱭᱟ ᱦᱟᱸᱜ᱾ ᱱᱚᱣᱟ ᱫᱚ ᱢᱩᱨᱢᱩ ᱫᱚᱠᱟᱱ ᱚᱞ ᱟᱠᱟᱱᱟ, ᱥᱟᱱᱛᱟᱲ ᱜᱮ ᱯᱟᱞᱮᱫ ᱦᱟᱸᱜ ᱠᱤᱱ ᱫᱚᱠᱟᱱ ᱟᱠᱟᱫᱼᱟ᱾ ᱦᱟᱯᱮ ᱥᱮ ᱵᱚᱱ ᱠᱩᱞᱤ ᱧᱚᱜ ᱠᱤᱱᱟ᱾ ᱟᱹᱰᱤ ᱪᱮᱦᱨᱟ ᱪᱮᱦᱨᱟ ᱟᱵᱚᱨᱮᱱ ᱠᱷᱮᱨᱣᱟᱲ ᱢᱟᱹᱱᱢᱤ ᱦᱚᱸᱠᱚ ᱫᱚᱠᱟᱱ ᱟᱠᱟᱫᱼᱟ ᱯᱟᱞᱮᱫ᱾ ᱵᱚᱭᱦᱟ, ᱱᱚᱣᱟ ᱫᱚ ᱟᱹᱵᱤᱱᱟᱜ ᱜᱮ ᱥᱮ? ᱟᱪᱪᱷᱟ, ᱴᱷᱤᱠ ᱜᱮᱭᱟ, ᱱᱚᱣᱟ ᱫᱚ ᱟᱹᱰᱤ ᱱᱟᱯᱟᱭ ᱵᱤᱱ ᱫᱚᱠᱟᱱ ᱟᱠᱟᱫᱼᱟ᱾ ᱟᱨ ᱪᱮᱫ ᱠᱟᱹᱴᱤᱡ ᱱᱟᱥᱮᱱᱟᱜ ᱞᱟᱹᱭ ᱧᱚᱜ ᱵᱤᱱ᱾ ᱟᱹᱞᱤᱧ ᱫᱚ ᱚᱲᱟᱜ ᱛᱟᱹᱞᱤᱧ ᱡᱚᱲᱮᱥᱚᱨ᱾ ᱟᱨ ᱯᱚᱧᱪᱟᱭᱮᱛ ᱦᱩᱭᱩᱜ ᱠᱟᱱᱟ ᱟᱨᱟᱭᱯᱩᱨ, ᱟᱹᱛᱩ ᱦᱩᱭᱩᱜ ᱠᱟᱱᱟ ᱵᱟᱜᱽᱢᱟᱨᱤ᱾ ᱚᱸᱰᱮᱱᱟᱜ ᱞᱤᱧ ᱟᱹᱜᱩ ᱠᱟᱱᱟ ᱠᱩᱢᱵᱟᱹ ᱟᱹᱛᱩ ᱠᱷᱚᱱᱟᱜ ᱫᱚᱠᱟᱱ, ᱚᱠᱟ ᱢᱩᱨᱢᱩ ᱫᱚᱠᱟᱱ ᱵᱚ ᱞᱟᱹᱭᱮᱫ ᱠᱟᱱᱟ, ᱚᱱᱟ ᱫᱚᱠᱟᱱ ᱠᱷᱚᱱᱟᱜ ᱞᱤᱧ ᱟᱹᱜᱩ ᱠᱟᱱᱟ᱾ ᱟᱪᱪᱷᱟ, ᱱᱚᱣᱟ ᱫᱚ ᱛᱤᱱᱟᱹᱜ ᱫᱤᱱ ᱠᱷᱚᱱ ᱱᱚᱝᱠᱟ ᱫᱚᱠᱟᱱ ᱫᱚ ᱱᱚᱣᱟ ᱫᱚᱵᱤᱱ ᱠᱷᱩᱞᱟᱹᱣ ᱟᱠᱟᱫᱼᱟ? ᱟᱨ ᱚᱠᱟ ᱚᱠᱟ ᱠᱚᱨᱮ ᱜᱚᱴᱟ ᱥᱯᱳᱨᱴ ᱜᱮᱵᱤᱱ ᱤᱫᱤᱭᱮᱫᱼᱟ ᱥᱮ ᱱᱚᱝᱠᱟ? ᱢᱮᱞᱟ ᱞᱤᱧ ᱤᱫᱤᱭᱮᱫᱼᱟ, ᱟᱵᱚ ᱱᱚᱣᱟ ᱠᱚᱨᱮ ᱪᱟᱞᱟᱜᱼᱟ᱾ ᱫᱮᱵᱽᱥᱩᱨ ᱢᱮᱞᱟ ᱦᱟᱸᱜ ᱦᱩᱭᱩᱜ ᱫᱚ, ᱚᱸᱰᱮ ᱵᱤᱱ ᱤᱫᱤᱭᱟ ᱛᱚ? ᱟᱪᱪᱷᱟ, ᱴᱷᱤᱠ ᱜᱮᱭᱟ ᱛᱚᱵᱮ ᱠᱷᱟᱱ᱾ ᱟᱨ ᱢᱟ ᱡᱟᱦᱟᱱᱟᱜ ᱜᱮ ᱫᱤᱥᱚᱢ ᱦᱚᱲ ᱠᱟᱹᱴᱤᱡ ᱞᱟᱹᱭ ᱧᱚᱜ ᱟᱠᱚ ᱵᱤᱱ ᱟᱹᱵᱤᱱᱟᱜ ᱫᱚᱠᱟᱱ ᱦᱤᱥᱟᱹᱵ ᱛᱮ᱾ ᱱᱤᱱᱟᱹᱜ ᱞᱤᱧ ᱞᱟᱹᱭᱟ ᱠᱚᱣᱟ ᱡᱮ ᱟᱵᱚ ᱥᱟᱱᱛᱟᱲ ᱵᱷᱩᱞᱟᱹᱴ ᱦᱚᱪᱚ, ᱟᱵᱚ ᱴᱷᱮᱞᱟᱣ ᱦᱚᱪᱚ, ᱢᱟᱱᱮ ᱫᱤᱠᱩ ᱯᱩᱭᱥᱟᱹ ᱠᱚ ᱤᱫᱤ ᱡᱚᱝ ᱠᱟᱱᱟ, ᱱᱚᱝᱠᱟ ᱜᱮ ᱟᱵᱚ ᱡᱩᱫᱤ ᱥᱟᱱᱛᱟᱲ ᱟᱵᱚ ᱜᱮᱵᱚ ᱤᱫᱤ ᱞᱮᱠᱷᱟᱱ ᱟᱵᱚᱣᱟᱜ ᱯᱩᱭᱥᱟᱹ ᱠᱚ ᱵᱷᱟᱹᱜᱤ ᱦᱩᱭᱩᱜᱼᱟ᱾ ᱛᱚ ᱥᱟᱱᱛᱟᱲ ᱚᱱᱩᱥᱴᱷᱟᱱ ᱨᱮ ᱫᱤᱠᱩ ᱯᱩᱭᱥᱟᱹ ᱠᱚ ᱤᱫᱤᱭᱟ, ᱟᱵᱚ ᱥᱟᱱᱛᱟᱲ ᱠᱷᱟᱹᱞᱤ ᱵᱚᱱ ᱮᱢ ᱜᱤᱰᱤᱭᱟ᱾ ᱚᱱᱟ ᱜᱮ ᱟᱹᱞᱤᱧ ᱞᱮᱠᱟᱱ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱚᱱᱠᱟ ᱡᱩᱫᱤ ᱵᱤᱡᱽᱱᱮᱥ ᱟᱠᱟᱫ ᱛᱟᱠᱚ ᱛᱟᱦᱚᱞᱮ ᱵᱷᱟᱹᱜᱤ ᱠᱚᱜᱼᱟ, ᱚᱱᱟᱜᱮ ᱫᱤᱥᱚᱢ ᱫᱚ ᱞᱟᱦᱟ ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱵᱚᱨᱮᱱ ᱠᱷᱮᱨᱣᱟᱲ ᱢᱟᱹᱱᱢᱤ ᱦᱚᱸ ᱱᱤᱛᱚᱜ ᱫᱚ ᱵᱟᱹᱭ ᱵᱟᱹᱭ ᱛᱮ ᱫᱚᱠᱟᱱ ᱨᱮᱭᱟᱜ ᱪᱟᱦᱤᱫᱟ ᱠᱚ ᱵᱟᱲᱟᱭ ᱤᱫᱤ ᱠᱟᱜᱼᱟ᱾ ᱟᱨ ᱩᱱᱠᱩ ᱦᱚᱸ ᱟᱹᱰᱤ ᱪᱮᱦᱨᱟ ᱠᱤᱱ ᱫᱚᱠᱟᱱ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱪᱮᱦᱨᱟ ᱡᱤᱱᱤᱥ ᱠᱤᱱ ᱟᱹᱜᱩ ᱟᱠᱟᱫᱼᱟ᱾ ᱟᱨ ᱡᱟᱦᱟᱸᱭ ᱠᱚᱯᱮ ᱧᱮᱞᱮᱫᱼᱟ, ᱱᱩᱠᱤᱱ ᱴᱷᱤᱠᱟᱹ ᱠᱤᱱ ᱛᱟᱵᱚᱱ ᱯᱮ, ᱡᱟᱦᱟᱸ ᱠᱚᱨᱮ ᱠᱤᱱ ᱤᱫᱤᱭᱟ, ᱟᱨ ᱱᱩᱠᱤᱱ ᱴᱷᱮᱱ ᱠᱚ ᱱᱤᱦᱟᱹᱛᱤ ᱦᱟᱛᱟᱣ ᱛᱟᱵᱚᱱ ᱯᱮ ᱢᱮᱱᱛᱮ᱾ ᱟᱨ ᱱᱚᱜᱼᱚᱭ ᱟᱨ ᱱᱚᱣᱟ ᱫᱚ ᱵᱤᱞᱩᱱ ᱱᱚᱰᱮ ᱠᱚ ᱫᱚᱠᱟᱱ ᱟᱠᱟᱫᱼᱟ᱾ ᱱᱚᱣᱟ ᱧᱩᱛ ᱧᱚᱜ ᱠᱟᱱᱟ ᱥᱮ, ᱩᱱᱟᱹᱜ ᱵᱟᱭ ᱧᱮᱞ ᱴᱷᱤᱠᱟᱹᱜ ᱠᱟᱱᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾ ᱥᱟᱵᱥᱠᱨᱟᱭᱤᱵ ᱠᱟᱜ ᱛᱟᱵᱚᱱ᱾